ᱛᱮᱦᱮᱧ ᱳᱭᱮᱥᱴ ᱵᱮᱝᱜᱚᱞ ᱯᱚᱱᱚᱛ ᱨᱮᱭᱟᱜ ᱯᱚᱪᱷᱤᱢ ᱵᱚᱨᱫᱷᱚᱢᱟᱱ ᱦᱚᱱᱚᱛ, ᱡᱟᱦᱟᱸ ᱫᱚ ᱦᱤᱨᱟᱯᱩᱨ ᱛᱷᱟᱱᱟ ᱴᱚᱴᱷᱟ ᱨᱮ ᱢᱮᱱᱟᱜ ᱟᱠᱟᱫ ᱵᱟᱱᱯᱩᱨ ᱨᱟᱝᱜᱟᱯᱟᱲᱟ ᱴᱚᱴᱷᱟ ᱨᱮ ᱚᱡᱚᱭ ᱜᱷᱳᱥ ᱧᱩᱛᱩᱢᱟᱱ ᱢᱤᱫ ᱦᱚᱲ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱵᱩᱞ ᱵᱩᱡᱷᱟᱹᱣ ᱠᱟᱛᱮ ᱩᱱᱠᱩᱣᱟᱜ ᱦᱟᱥᱟ ᱡᱟᱭᱜᱟᱭ ᱫᱚᱠᱷᱚᱞᱮᱫ ᱛᱟᱠᱚ ᱛᱟᱦᱮᱸᱫ᱾ ᱢᱮᱱᱠᱷᱟᱱ ᱚᱠᱛᱚ ᱛᱟᱦᱮᱱ ᱨᱮᱜᱮ ᱚᱱᱟ ᱠᱟᱛᱷᱟ ᱠᱚ ᱵᱟᱰᱟᱭ ᱧᱟᱢ ᱠᱮᱫ ᱠᱷᱟᱱ ᱩᱱᱠᱩ ᱜᱷᱟᱨᱚᱸᱡᱽ ᱨᱮᱱ ᱦᱚᱲ ᱩᱱᱤ ᱚᱡᱚᱭ ᱜᱷᱳᱥ ᱧᱩᱛᱩᱢᱟᱱ ᱦᱚᱲ ᱠᱚ ᱞᱟᱜᱟ ᱰᱤᱜᱽᱞᱟᱹᱣ ᱠᱮᱫᱮᱭᱟ᱾ ᱢᱤᱫ ᱮᱴᱟᱜ ᱜᱟᱛᱟᱠ ᱨᱮᱱ ᱦᱚᱲ ᱥᱟᱱᱛᱟᱲ ᱦᱚᱲᱟᱜ ᱡᱩᱢᱤ ᱫᱚᱠᱷᱚᱞ ᱠᱟᱛᱮ ᱩᱱᱠᱩᱭ ᱵᱩᱞᱟᱹᱣᱮᱫ ᱠᱚ ᱛᱟᱦᱮᱸᱫ᱾ ᱢᱮᱱᱠᱷᱟᱱ ᱱᱩᱱᱟᱹᱜ ᱦᱩᱰᱤᱧ ᱦᱩᱰᱤᱧᱮ ᱚᱲᱟᱜ ᱟᱠᱟᱫ ᱠᱚᱣᱟ, ᱩᱱᱠᱩ ᱥᱟᱱᱛᱟᱲ ᱦᱚᱲ ᱫᱚ ᱵᱟᱝ ᱠᱚ ᱠᱩᱥᱤ ᱞᱮᱱᱟ᱾ ᱛᱟᱭᱚᱢ ᱛᱮ ᱦᱚᱲ ᱠᱚᱣᱟᱜ ᱠᱟᱛᱷᱟ ᱟᱸᱡᱚᱢ ᱠᱟᱛᱮ ᱠᱚ ᱵᱟᱰᱟᱭ ᱧᱟᱢ ᱠᱮᱜᱼᱟ, ᱚᱱᱟ ᱡᱟᱭᱜᱟ ᱫᱚ ᱵᱟᱝᱢᱟ ᱩᱱᱠᱩ ᱥᱟᱱᱛᱟᱲ ᱦᱚᱲᱟᱜ ᱠᱟᱱ ᱜᱮᱭᱟ᱾ ᱚᱱᱟᱛᱮ ᱡᱟᱦᱟᱸ ᱴᱷᱟᱶ ᱨᱮ ᱩᱱᱤ ᱮᱴᱟᱜ ᱜᱟᱛᱟᱠ ᱨᱮᱱ ᱦᱚᱲ ᱥᱟᱱᱛᱟᱲ ᱦᱚᱲ ᱞᱟᱹᱜᱤᱫ ᱚᱲᱟᱜ ᱮᱫ ᱠᱟᱱ ᱛᱟᱦᱮᱸᱫ, ᱚᱱᱟ ᱫᱚᱠᱚ ᱨᱟᱹᱯᱩᱫ ᱪᱟᱵᱟ ᱠᱮᱫᱟ᱾ ᱚᱱᱟ ᱱᱤᱭᱮᱛᱮ ᱱᱤᱛ ᱥᱟᱱᱛᱟᱲ ᱦᱚᱲ ᱠᱟᱛᱷᱟ ᱠᱚ ᱨᱟᱠᱟᱵ ᱟᱠᱟᱫᱟ, ᱟᱠᱚᱣᱟᱜ ᱡᱟᱦᱟᱸ ᱡᱟᱭᱜᱟ ᱠᱟᱱᱟ, ᱚᱱᱟ ᱡᱟᱭᱜᱟ ᱡᱟᱛᱮ ᱩᱱᱤ ᱮᱴᱟᱜ ᱜᱟᱛᱟᱠ ᱨᱮᱱ ᱡᱟᱦᱟᱸᱭ ᱦᱚᱲ ᱠᱟᱱᱟᱭ, ᱡᱟᱦᱟᱸᱭ ᱜᱚᱵᱚᱞ ᱟᱠᱟᱫ ᱛᱟᱦᱮᱸᱫ, ᱩᱱᱤ ᱡᱟᱛᱮᱭ ᱟᱲᱟᱜ ᱠᱟᱜ ᱢᱟ᱾ ᱱᱚᱣᱟ ᱪᱤᱛᱟᱹᱨ ᱫᱚ ᱧᱮᱞ ᱮᱱᱟ ᱳᱭᱮᱥᱴ ᱵᱮᱝᱜᱚᱞ ᱯᱚᱱᱚᱛ ᱯᱚᱥᱪᱤᱢ ᱵᱚᱨᱫᱷᱚᱢᱟᱱ ᱦᱚᱱᱚᱛ ᱦᱤᱨᱟᱯᱩᱨ ᱛᱷᱟᱱᱟ ᱴᱚᱴᱷᱟ ᱨᱮ᱾ ᱡᱷᱟᱢᱮᱞᱟ ᱫᱚᱞᱮ ᱥᱨᱤᱥᱴᱤ ᱠᱟᱫᱟ ᱱᱤᱭᱟᱹ ᱦᱚᱛᱮᱡ ᱛᱮ ᱡᱮ ᱩᱱᱤ ᱚᱱᱮ ᱚᱲᱟᱜ ᱟᱠᱟᱫ ᱞᱮᱭᱟ ᱠᱚ, ᱢᱟᱱᱮ ᱚᱲᱟᱜ ᱵᱚᱫᱚᱞ ᱚᱲᱟᱜ ᱠᱚ ᱮᱢ ᱟᱠᱟᱫ ᱞᱮᱭᱟ, ᱦᱟᱥᱟ ᱚᱲᱟᱜ ᱨᱳᱰ ᱫᱷᱟᱨᱮ ᱨᱮ ᱢᱮᱱᱟᱜᱼᱟ᱾ ᱵᱟᱲᱟᱭ ᱠᱟᱱ ᱛᱟᱦᱮᱱᱟ ᱯᱤᱠᱮᱴ ᱴᱷᱟᱹᱠᱩᱨᱟᱜ ᱠᱟᱱᱟ᱾ ᱟᱞᱮ ᱞᱮ ᱵᱟᱲᱟᱭ ᱠᱟᱱ ᱛᱟᱦᱮᱸ ᱥᱩᱨᱩ ᱠᱷᱚᱡ ᱜᱮ ᱯᱤᱠᱮᱴ ᱴᱷᱟᱹᱠᱩᱨᱟᱜ ᱠᱟᱱᱟ᱾ ᱟᱫᱚ ᱞᱮ ᱢᱮᱱᱫᱟ, ᱩᱱᱤ ᱚᱡᱚᱭ ᱜᱷᱳᱥᱮ ᱢᱮᱱᱫᱟ, "তোমরা তো মাটি ঘরে আছে, ভাঙা ঘরে, গরিব লোক, তাহলে তোমাদের মতন একটা সুবিধার মতন ঘরটা করে দেব, পাকা ঘর।" ᱛᱚ ᱦᱮᱸ, ᱛᱟᱦᱞᱮ ᱟᱞᱮ ᱞᱮ ᱠᱩᱥᱤ ᱨᱟᱹᱡᱤᱭᱮᱱᱟ, ᱪᱚᱞᱚ ᱛᱟᱦᱞᱮ ᱠᱚ ᱚᱲᱟᱜ ᱮᱫᱟ᱾ ᱡᱚᱠᱷᱚᱱ ᱟᱭᱟᱜ ᱡᱩᱢᱤ ᱮᱢᱚᱜ ᱠᱟᱱᱟ, ᱟᱭᱟᱜ ᱢᱟᱱᱮ ᱨᱟᱹᱯᱩᱫ ᱚᱲᱟᱜ ᱵᱚᱫᱚᱞ ᱟᱨᱚ ᱡᱩᱢᱤ ᱵᱚᱫᱚᱞ ᱡᱩᱢᱤ ᱮᱢᱟ ᱵᱚᱱ ᱠᱟᱱᱟ, ᱪᱚᱞᱚ ᱴᱷᱤᱠ ᱜᱮᱭᱟ᱾ ᱚᱱᱟ ᱦᱚᱛᱮᱡ ᱛᱮ ᱟᱞᱮ ᱫᱚᱞᱮ ᱨᱟᱹᱡᱤᱭᱮᱱᱟ᱾ ᱡᱩᱢᱤ ᱦᱚᱸ ᱮᱢᱚᱜ ᱠᱟᱱᱟ, ᱚᱲᱟᱜ ᱦᱚᱸ ᱟᱨ ᱡᱩᱢᱤ ᱦᱚᱸ ᱮᱢᱚᱜ ᱠᱟᱱᱟ, ᱚᱲᱟᱜ ᱦᱚᱸ ᱮᱢᱚᱜ ᱠᱟᱱᱟ, ᱟᱫᱚ ᱚᱱᱟ ᱛᱮᱞᱮ ᱨᱟᱹᱡᱤᱭᱮᱱᱟ, ᱢᱮᱱᱫᱟ ᱪᱚᱞᱚ ᱛᱟᱦᱞᱮ᱾ ᱟᱨ ᱦᱟᱥᱟ ᱚᱲᱟᱜ ᱦᱚᱸ ᱨᱟᱹᱯᱩᱫᱚᱜ ᱠᱟᱱᱟ, ᱟᱨ ᱜᱚᱨᱤᱵ ᱦᱚᱲ ᱢᱟᱱᱮ ᱡᱚᱢᱮᱢ ᱡᱩᱴᱟᱹᱣᱟ ᱥᱮ ᱚᱱᱟᱢ ᱧᱮᱞ ᱥᱟᱢᱴᱟᱣᱟ, ᱛᱚ ᱚᱱᱟ ᱦᱚᱛᱮᱡ ᱛᱮᱞᱮ ᱨᱟᱹᱡᱤᱭᱮᱱᱟ᱾ ᱟᱫᱚ ᱛᱟᱨ ᱢᱟᱱᱮ ᱟᱨ ᱮᱱᱟᱱ ᱥᱮᱫᱟᱭ ᱠᱷᱚᱡ ᱦᱟᱲᱟᱢ ᱠᱚᱦᱚᱸ ᱵᱟᱠᱚ ᱧᱮᱞ ᱠᱟᱫᱟ ᱡᱮ ᱥᱟᱹᱨᱤᱜᱮ ᱱᱚᱣᱟ ᱫᱚ ᱟᱞᱮᱭᱟᱜ ᱡᱟᱭᱜᱟ ᱠᱟᱱᱟ ᱥᱮ ᱵᱟᱝ ᱠᱟᱱᱟ, ᱵᱟᱠᱚ ᱧᱮᱞ ᱠᱟᱫᱟ᱾ ᱟᱨ ᱟᱞᱮ ᱦᱚᱸ ᱵᱟᱞᱮ ᱧᱮᱞ ᱠᱟᱫᱟ᱾ ᱟᱞᱮ ᱞᱮ ᱵᱟᱲᱟᱭᱟ ᱡᱮ ᱱᱩᱭᱟᱜ ᱠᱟᱱ ᱜᱮᱭᱟ᱾ ᱟᱫᱚ ᱚᱱᱟᱛᱮ ᱟᱞᱮ ᱫᱚ ᱚᱵᱡᱮᱠᱥᱚᱱ ᱫᱚ ᱵᱟᱞᱮ ᱮᱢ ᱠᱟᱫᱟ ᱡᱮ ᱵᱟᱞᱮ ᱮᱢᱚᱜᱼᱟ ᱢᱮᱱᱛᱮ ᱥᱮ ᱪᱮᱫ, ᱚᱱᱟ ᱠᱚᱫᱚ ᱪᱮᱫ ᱜᱮ ᱵᱟᱞᱮ ᱢᱮᱱ ᱠᱟᱫᱟ᱾ ᱛᱚᱵᱮ ᱤᱪᱪᱷᱟᱹ ᱢᱚᱛᱚᱱ ᱵᱟᱭ ᱮᱢᱟᱜ ᱞᱮ ᱟᱨ ᱤᱪᱪᱷᱟᱹ ᱢᱚᱛᱚᱱ ᱱᱤᱛᱚᱜ ᱚᱲᱟᱜ ᱫᱚ ᱵᱟᱭ ᱮᱢᱟᱜ ᱞᱮᱭᱟ, ᱮᱠᱫᱚᱢ ᱜᱩᱞᱤ ᱜᱩᱞᱤ ᱮᱢ ᱠᱟᱜ ᱞᱮᱭᱟ᱾ ᱚᱱᱟ 10 ᱤᱧᱪᱤ ᱤᱭᱟᱹ ᱯᱟᱹᱪᱨᱤ ᱠᱮᱫᱟ, ᱚᱸᱰᱮ ᱚᱱᱟ ᱯᱟᱨᱠᱚᱢ ᱵᱚᱞᱚᱜ, ᱱᱟ ᱟᱢ ᱜᱮ ᱚᱸᱰᱮ ᱦᱚᱭᱮᱢ ᱧᱟᱢ, ᱪᱮᱫ ᱜᱮ ᱵᱟᱝ᱾ ᱠᱟᱛᱷᱟ ᱠᱚ ᱮᱸᱰᱟ ᱤᱫᱤᱭᱮᱫᱟ᱾ ᱟᱨ ᱛᱟᱭᱚᱢ ᱛᱮᱫᱚ ᱠᱟᱛᱷᱟ ᱠᱚ ᱢᱟᱱᱮ ᱦᱟᱱᱟ ᱱᱚᱣᱟ ᱯᱟᱞᱴᱤ ᱤᱫᱤᱭᱮᱫᱟ ᱠᱚ, ᱢᱮᱱᱫᱟ, "না, না, অত দেওয়া যাবে না, আমাদের চাকরি যাবে, আর ঘর দিচ্ছি, পাকা ঘর করে দিলাম, আর তোমাদের জমিতে তোমাদের মনটা ভরছে না", ᱚᱱᱠᱟ ᱠᱚ ᱢᱮᱱᱫᱟ᱾ ᱟᱫᱚ ᱛᱟᱦᱞᱮ ᱚᱱᱠᱟ ᱠᱟᱛᱮ ᱠᱷᱟᱡ ᱛᱷᱤᱨ ᱛᱷᱟᱨ ᱵᱟᱲᱟᱭᱮᱱᱟ᱾ ᱪᱚᱞᱚ, ᱟᱭᱟᱜ ᱠᱟᱱᱟ, ᱪᱤᱠᱟᱹᱭᱟᱢ, ᱵᱟᱭ ᱮᱢᱚᱜ ᱠᱷᱟᱡ᱾ ᱤᱧ ᱫᱚ ᱟᱨᱦᱚᱸᱧ ᱢᱮᱱᱫᱟ, ᱵᱟᱭ ᱮᱢᱚᱜ ᱠᱷᱟᱡ ᱫᱚ ᱪᱮᱫ ᱮᱢ ᱡᱷᱟᱢᱮᱞ ᱵᱟᱲᱟᱭᱟ? ᱨᱮᱸᱜᱮᱡ ᱦᱚᱲ ᱫᱚ ᱩᱱᱟᱹᱜ ᱫᱚ ᱵᱟᱢ ᱞᱟᱹᱲᱦᱟᱹᱭ ᱫᱟᱲᱮᱭᱟᱜᱼᱟ᱾ ᱚᱱᱟ ᱠᱷᱟᱹᱛᱤᱨ ᱛᱮ᱾ ᱟᱨ ᱩᱱᱠᱤᱱ ᱵᱩᱲᱦᱤ ᱜᱚᱜᱚ ᱟᱨ ᱩᱱᱠᱤᱱ, ᱩᱱᱤ ᱦᱟᱱᱦᱟᱨᱤᱧ ᱢᱮᱱᱟᱭᱟ, ᱩᱱᱠᱤᱱ ᱢᱟ ᱵᱩᱲᱦᱤ ᱜᱮᱭᱟ, ᱩᱱᱤ ᱦᱚᱸ ᱵᱟᱭ ᱵᱟᱲᱟᱭᱟ᱾ ᱮᱱᱟᱱ ᱥᱮᱫᱟᱭ ᱠᱷᱚᱱ ᱟᱡ ᱜᱚᱜᱚᱭ ᱢᱮᱱᱟᱭᱟ, ᱟᱡ ᱜᱚᱜᱚᱣᱟᱜ ᱡᱟᱭᱜᱟ ᱠᱟᱱ ᱜᱮᱭᱟ᱾ ᱟᱨ ᱩᱱᱤ ᱟᱡ ᱵᱟᱭ ᱵᱟᱲᱟᱭᱟ, ᱟᱡ ᱜᱚ ᱮᱱᱟᱱ ᱥᱮᱫᱟᱭ ᱠᱷᱚᱱ ᱟᱡ ᱜᱚᱭ ᱫᱚᱦᱚ ᱟᱹᱜᱩ ᱟᱠᱟᱫ, ᱩᱱᱤ ᱦᱚᱸ ᱵᱟᱭ ᱵᱟᱲᱟᱭᱟ ᱡᱮ ᱤᱧ ᱜᱚᱣᱟᱜ ᱡᱟᱭᱜᱟ ᱠᱟᱱ ᱜᱮᱭᱟ ᱢᱮᱱᱛᱮ, ᱵᱟᱭ ᱵᱟᱲᱟᱭᱟ᱾ ᱮᱠᱷᱚᱱ ᱪᱮᱫ ᱯᱮ ᱠᱷᱚᱡᱚᱜ ᱠᱟᱱᱟ ᱟᱯᱮ? ᱟᱞᱮ ᱛᱮᱞᱮ ᱠᱷᱚᱡᱚᱜ ᱠᱟᱱᱟ, ᱟᱞᱮᱭᱟᱜ ᱡᱟᱭᱜᱟ ᱢᱟᱯ ᱠᱟᱛᱮ ᱡᱩᱫᱟᱹ ᱠᱟᱜ ᱢᱟ ᱟᱨ ᱟᱭᱟᱜ ᱡᱟᱭᱜᱟ ᱟᱡ ᱮ ᱦᱟᱛᱟᱣ᱾ ᱟᱞᱮᱭᱟᱜ ᱡᱟᱦᱟᱸ ᱛᱤᱱᱟᱹᱜ ᱚᱱᱟ ᱠᱤ ᱩᱱᱤᱭᱟᱜ ᱱᱤᱡᱚᱥᱥᱚ ᱡᱟᱭᱜᱟ ᱠᱟᱱ ᱛᱟᱭᱟ? ᱟᱫᱚ ᱱᱤᱡᱚᱥᱥᱚ ᱫᱚ ᱱᱤᱛᱚᱜ ᱡᱟᱦᱟᱸ ᱞᱮ ᱧᱮᱞ ᱡᱟᱦᱟᱸ ᱡᱟᱭᱜᱟ ᱨᱮ ᱟᱯᱮ ᱱᱤᱛᱚᱜ ᱚᱲᱟᱜ ᱠᱟᱫᱟ ᱯᱮ, ᱚᱱᱟ ᱠᱤ ᱟᱯᱮᱭᱟᱜ ᱱᱤᱡᱚᱥᱥᱚ ᱡᱟᱭᱜᱟ? ᱦᱮᱸ, ᱚᱱᱟ ᱫᱚ ᱟᱞᱮ ᱱᱤᱡᱚᱥᱥᱚ ᱡᱟᱭᱜᱟ ᱠᱟᱱᱟ᱾ ᱧᱮᱞ ᱠᱮᱫᱟ᱾ ᱟᱯᱮᱭᱟᱜ ᱡᱟᱭᱜᱟ ᱠᱤ ᱛᱟᱦᱚᱞᱮ ᱢᱟᱱᱮ ᱮᱲᱮ ᱠᱟᱛᱮ ᱠᱤ ᱩᱱᱤ ᱫᱚᱠᱷᱚᱞ ᱨᱮᱱᱟᱜ ᱪᱮᱥᱴᱟᱭᱮᱫ ᱛᱟᱦᱮᱸᱫ? ᱦᱮᱸ, ᱦᱮᱸ, ᱟᱞᱮ ᱫᱚ ᱮᱲᱮᱭᱮᱫ ᱞᱮᱭᱟ ᱡᱮ ᱱᱩᱠᱩ ᱫᱚ ᱢᱟᱹᱡᱷᱤ ᱵᱷᱩᱞᱟᱹᱣᱮᱫ ᱞᱮᱭᱟ ᱡᱮ ᱟᱞᱮ ᱫᱚ ᱚᱞᱚᱜ ᱯᱟᱲᱦᱟᱜ ᱵᱟᱞᱮ ᱵᱟᱲᱟᱭᱟ᱾ ᱯᱤᱠᱮ ᱴᱷᱟᱹᱠᱩᱨᱟᱜ ᱡᱟᱭᱜᱟ ᱠᱟᱱ ᱜᱮᱭᱟ᱾ ᱟᱨ ᱯᱤᱠᱮ ᱴᱷᱟᱹᱠᱩᱨᱟᱜ ᱠᱟᱱᱟ ᱢᱮᱱᱛᱮ ᱩᱱᱤ ᱫᱚ ᱵᱟᱲᱟᱭᱟ ᱡᱮ ᱟᱞᱮᱭᱟᱜ ᱠᱟᱱ ᱜᱮᱭᱟ᱾ ᱟᱨ ᱵᱟᱠᱷᱟᱡ ᱪᱤᱠᱟ ᱠᱟᱛᱮ ᱱᱤᱛ ᱦᱚᱸ ᱮᱱᱟᱱ ᱥᱮᱛᱟᱜ ᱞᱮ ᱨᱟᱹᱯᱩᱫ ᱟᱠᱟᱫᱼᱟ, ᱱᱤᱛ ᱫᱚ ᱯᱩᱨᱟᱹ ᱯᱩᱞᱤᱥ ᱛᱮ ᱧᱤᱨ ᱦᱮᱡ ᱠᱚᱜᱼᱟᱭ, ᱪᱤᱠᱟᱛᱮ ᱵᱟᱭ ᱦᱮᱡ ᱟᱠᱟᱱᱟ? ᱟᱪᱪᱷᱟ, ᱟᱢᱟᱜ ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱥᱤᱵᱟᱱᱤ ᱪᱚᱲᱚᱠ᱾ ᱟᱪᱪᱷᱟ, ᱱᱚᱣᱟ ᱠᱤ ᱟᱢᱟᱜ ᱜᱮ ᱡᱟᱭᱜᱟ ᱠᱟᱱᱟ? ᱦᱮᱸ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱩᱱᱠᱩ ᱫᱚ ᱨᱮᱸᱜᱮᱡ ᱦᱚᱲ ᱠᱟᱱᱟ ᱠᱚ, ᱩᱱᱠᱩᱣᱟᱜ ᱫᱚ ᱢᱤᱫ ᱦᱟᱥᱟ ᱚᱲᱟᱜ ᱢᱮᱱᱟᱜ ᱛᱟᱠᱚᱣᱟ, ᱢᱮᱱᱠᱷᱟᱱ ᱚᱱᱟ ᱚᱲᱟᱜ ᱫᱚ ᱩᱱᱤ ᱮᱴᱟᱜ ᱜᱟᱛᱟᱠ ᱨᱮᱱ ᱦᱚᱲ ᱵᱟᱹᱜᱤᱭ ᱢᱮᱛᱟ ᱠᱚ ᱠᱟᱱᱟ ᱟᱨ ᱮᱴᱟᱜ ᱴᱷᱟᱶ ᱨᱮ ᱯᱟᱠᱟ ᱚᱲᱟᱜ ᱮ ᱠᱚᱨᱟᱣ ᱠᱚᱣᱟ, ᱚᱱᱠᱟᱱ ᱯᱷᱟᱹᱥᱤᱭᱟᱹᱲᱤ ᱠᱟᱛᱷᱟ ᱛᱮ ᱚᱸᱰᱮᱭ ᱟᱹᱜᱩᱭᱮᱫ ᱠᱚᱣᱟ᱾ ᱩᱱᱠᱩ ᱥᱟᱱᱛᱟᱲ ᱦᱚᱲ ᱦᱚᱸ ᱩᱱᱤ ᱫᱤᱠᱩᱣᱟᱜ ᱠᱟᱛᱷᱟ ᱛᱮᱠᱚ ᱯᱟᱹᱛᱭᱟᱹᱣ ᱨᱟᱹᱡᱤᱭᱮᱱᱟ ᱟᱨ ᱟᱠᱚᱣᱟᱜ ᱚᱲᱟᱜ ᱵᱟᱹᱜᱤ ᱠᱟᱛᱮᱫ ᱡᱟᱦᱟᱸ ᱚᱲᱟᱜ ᱨᱮ ᱫᱤᱠᱩ ᱛᱟᱦᱮᱱᱮ ᱢᱮᱛᱟ ᱠᱚ ᱠᱟᱱ, ᱚᱸᱰᱮ ᱠᱚ ᱦᱮᱡ ᱞᱮᱱᱟ᱾ ᱢᱮᱱᱠᱷᱟᱱ ᱦᱮᱡ ᱠᱟᱛᱮ ᱠᱚ ᱧᱮᱞ ᱠᱮᱜᱼᱟ, ᱚᱱᱟ ᱚᱲᱟᱜ ᱫᱚ ᱮᱠᱟᱞ ᱛᱮᱜᱮ ᱠᱟᱹᱴᱤᱡ ᱜᱮᱭᱟ, ᱢᱤᱫᱴᱟᱝ ᱯᱟᱨᱠᱚᱢ ᱦᱚᱸ ᱵᱟᱝ ᱥᱟᱦᱚᱵᱚᱜᱼᱟ ᱯᱤᱸᱰᱟᱹ ᱨᱮ᱾ ᱚᱱᱟᱛᱮ ᱩᱱᱠᱩ ᱦᱚᱲ ᱫᱚ ᱟᱨ ᱵᱟᱝ ᱠᱚ ᱠᱩᱥᱤ ᱞᱮᱱ ᱛᱟᱦᱮᱸᱫ᱾ ᱱᱚᱣᱟ ᱫᱚᱞᱮ ᱨᱟᱹᱯᱩᱫ ᱟᱠᱟᱫᱟ ᱪᱮᱫ, ᱯᱤᱠᱮ ᱴᱷᱟᱹᱠᱩᱨ ᱡᱟᱦᱟᱸᱭ ᱱᱚᱣᱟ ᱵᱮᱝᱠ ᱠᱟᱱ ᱛᱟᱭᱟ᱾ ᱵᱟᱝ, ᱵᱟᱝ᱾ ᱛᱚ ᱩᱱᱤ ᱤᱭᱟᱹ ᱛᱮᱭ ᱮᱢ ᱟᱠᱟᱫᱟ᱾ ᱛᱚ ᱱᱚᱣᱟ ᱫᱚ ᱢᱟᱱᱮ ᱟᱞᱮ ᱠᱟᱹᱠᱤᱭᱟᱜ ᱡᱟᱭᱜᱟ᱾ ᱢᱟᱱᱮ ᱚᱱᱮ ᱠᱚ ᱚᱲᱟᱜ ᱟᱠᱟᱫᱟ, ᱱᱚᱰᱮ ᱠᱚ ᱛᱟᱦᱮᱱ ᱠᱟᱱᱟ ᱜᱚᱨᱤᱵ ᱫᱩᱠᱷᱤ ᱦᱚᱲ᱾ ᱞᱮ ᱫᱚᱦᱚ ᱞᱮᱫ ᱠᱚᱣᱟ ᱠᱟᱹᱠᱤ ᱞᱟᱦᱟᱛᱮ᱾ ᱦᱮᱸ, ᱥᱮᱫᱟᱭ ᱠᱷᱚᱡ ᱜᱮ᱾ ᱟᱨ 40 ᱵᱚᱪᱷᱚᱨ, 30 ᱵᱚᱪᱷᱚᱨ ᱯᱚᱨ ᱠᱷᱚᱡ ᱱᱚᱣᱟ ᱫᱚᱭ ᱵᱟᱣᱩᱱᱰᱟᱨᱤ ᱠᱟᱫᱟ᱾ ᱟᱫᱚ ᱚᱱᱮ ᱱᱤᱛᱚᱜ ᱫᱚ ᱚᱱᱟ ᱮᱴᱟᱜ ᱚᱲᱟᱜ ᱨᱮ ᱢᱟᱱᱮ ᱪᱮᱫ ᱚᱲᱟᱜ ᱟᱯᱮᱭᱟᱞᱮ, ᱚᱲᱟᱜ ᱦᱚᱛᱮ ᱛᱮ ᱟᱞᱮ ᱦᱚᱸᱞᱮ ᱤᱭᱟᱹᱣ ᱠᱟᱱᱟ ᱪᱮ ᱟᱭᱟᱜ ᱡᱟᱭᱜᱟ ᱠᱟᱱᱟ, ᱪᱮ ᱚᱲᱟᱜ ᱟᱞᱮ ᱠᱟᱱᱟ ᱢᱚᱡᱽ ᱜᱮ, ᱪᱚᱞᱚ ᱮᱢᱱᱤ ᱜᱮ ᱚᱲᱟᱜ ᱵᱟᱹᱱᱩᱜ ᱛᱟᱠᱚᱣᱟ, ᱵᱟᱹᱱᱩᱜ ᱛᱟᱞᱮᱭᱟ, ᱠᱟᱹᱠᱤᱭᱟᱜ ᱦᱚᱸ ᱨᱟᱹᱯᱩᱫᱚᱜ ᱠᱟᱱᱟ, ᱛᱚ ᱯᱷᱤᱨᱤ ᱛᱮ ᱮᱢᱟᱞᱮ ᱠᱟᱱᱟ ᱟᱭᱟᱜ ᱡᱟᱭᱜᱟ ᱨᱮ, ᱛᱚ ᱵᱷᱟᱹᱜᱤ ᱜᱮ᱾ ᱟᱫᱚ ᱡᱟᱭᱜᱟ ᱡᱚᱠᱷᱚᱱᱮ ᱚᱲᱟᱜ ᱟᱞᱮᱭᱟ, ᱚᱱᱟ ᱞᱟᱦᱟ ᱨᱮᱞᱮ ᱪᱩᱠᱛᱤ ᱠᱟᱛᱮ ᱞᱮ ᱠᱟᱴᱟᱣ ᱠᱟᱫᱟ, ᱠᱟᱴᱟ ᱠᱟᱫᱟ ᱠᱤ ᱡᱚᱠᱷᱚᱱᱮᱢ ᱚᱲᱟᱜ ᱟᱞᱮ ᱠᱟᱱᱟ, ᱛᱚ ᱵᱟᱣᱩᱱᱰᱟᱨᱤ ᱫᱚ ᱚᱱᱟ ᱥᱤᱫᱷᱟᱹ ᱥᱤᱫᱷᱟᱹ ᱜᱮᱢ ᱤᱫᱤᱭᱟ᱾ ᱡᱟᱛᱮ, ᱦᱮᱸ, ᱩᱴᱷᱟᱹᱱ ᱦᱩᱭᱩᱜ, ᱡᱟᱛᱮ ᱡᱮᱢᱚᱱ ᱟᱞᱮᱭᱟᱜ ᱨᱟᱪᱟ ᱞᱮᱠᱟ ᱦᱩᱭᱩᱜ᱾ ᱟᱨ ᱛᱟᱨᱯᱚᱨᱮ ᱧᱮᱞ ᱫᱟ, ᱯᱚᱨᱮᱛᱮ ᱟᱡ ᱚᱠᱚᱭ ᱢᱮᱡᱟᱨᱢᱮᱱᱴ ᱠᱟᱛᱮ ᱮ ᱠᱚᱨᱟᱣ ᱠᱮᱫᱟ, ᱚᱱᱮ 3 ᱯᱷᱩᱴ ᱡᱟᱭᱜᱟ ᱚᱲᱟᱜ ᱫᱚᱭ ᱚᱲᱟᱜ ᱠᱟᱫᱟ, ᱚᱱᱮ 3 ᱯᱷᱩᱴ ᱮ ᱤᱭᱟᱹᱣ ᱠᱟᱫᱟ, ᱢᱤᱫᱴᱟᱝ ᱯᱟᱨᱠᱚᱢ ᱦᱚᱸ ᱵᱟᱝ ᱵᱚᱞᱚᱜᱼᱟ᱾ ᱟᱨ ᱥᱮ ᱡᱩᱫᱤ ᱱᱤᱛᱚᱜ ᱱᱟᱣᱟ ᱚᱲᱟᱜ ᱨᱤᱧ ᱵᱚᱞᱚᱜᱼᱟ, ᱢᱤᱫᱴᱟᱝ ᱪೌᱠᱤ ᱦᱚᱸ ᱵᱟᱝ ᱵᱚᱞᱚᱜ ᱛᱤᱧᱟ, ᱥᱮ ᱢᱤᱫᱴᱟᱝ ᱯᱟᱨᱠᱚᱢ ᱦᱚᱸ ᱵᱟᱝ, ᱥᱮ ᱵᱟᱥᱠᱟ ᱦᱚᱸ ᱵᱟᱝ ᱵᱚᱞᱚᱜ ᱛᱤᱧᱟ᱾ ᱟᱨ ᱚᱱᱟ ᱞᱟᱦᱟᱨᱮ ᱢᱤᱫᱴᱟᱝ ᱚᱲᱟᱜ ᱦᱚᱸ ᱢᱮᱱᱟᱜᱼᱟ᱾ ᱪᱮᱫ ᱞᱮᱠᱟ ᱠᱟᱛᱮ ᱱᱩᱠᱩ ᱦᱚᱲ, ᱢᱟᱱᱮ, ᱟᱵᱚ, ᱢᱟᱱᱮ, ᱮᱲᱮ ᱠᱟᱛᱷᱟ ᱨᱚᱲ ᱠᱟᱛᱮ, ᱦᱮᱸ, ᱢᱟᱱᱮ, ᱡᱟᱭᱜᱟ ᱠᱚ ᱦᱟᱛᱟᱣ ᱮᱫᱟ᱾ ᱠᱚᱨᱮ ᱫᱮᱵᱚ, ᱛᱟᱫᱮᱨ ᱤᱪᱪᱷᱟ ᱢᱚᱛᱚᱱ ᱠᱚᱨᱮ ᱫᱮᱵᱚ᱾ ᱦᱮᱸ᱾ ᱢᱟᱱᱮ, ᱤᱪᱪᱷᱟᱹ ᱢᱚᱛᱚᱭ ᱢᱮᱱᱫᱟ ᱡᱮ ᱤᱪᱪᱷᱟᱹ ᱢᱚᱛᱚ ᱡᱟᱦᱟᱸ ᱞᱮᱠᱟᱢ ᱢᱮᱱᱟ ᱚᱱᱠᱟ ᱚᱲᱟᱜ᱾ ᱟᱨᱮ, ᱤᱪᱪᱷᱟᱹ ᱢᱚᱛᱚ ᱫᱚ ᱵᱟᱝ, ᱟᱢ ᱡᱟᱦᱟᱸ ᱞᱮᱠᱟᱢ ᱢᱮᱱᱟ, ᱟᱢᱟᱜ ᱤᱪᱪᱷᱟᱹ ᱢᱚᱛᱚ ᱛᱮᱢ ᱚᱲᱟᱜ ᱟᱫ ᱞᱮᱭᱟ᱾ ᱟᱨ ᱛᱟᱨᱯᱚᱨᱮ ᱯᱚᱨᱮᱛᱮ ᱞᱮ ᱧᱮᱞ ᱮᱫᱟ, ᱠᱟᱹᱴᱤᱡ ᱯᱟᱨᱟᱭ ᱚᱲᱟᱜ ᱠᱮᱫᱟ, ᱢᱚᱡᱽ ᱛᱮ ᱵᱟᱭ ᱚᱲᱟᱜ ᱠᱟᱫᱟ᱾ ᱧᱮᱞ ᱫᱟᱹᱧ ᱪᱮᱫ ᱵᱟᱝ, ᱛᱤᱱᱟᱹᱜ ᱡᱟᱭᱜᱟ ᱨᱮ ᱚᱲᱟᱜ ᱠᱟᱜ ᱵᱚᱱᱟ ᱵᱚᱱ ᱧᱮᱞ ᱞᱮᱜᱮ᱾ ᱡᱚᱠᱷᱚᱱ ᱞᱮ ᱧᱮᱞ ᱠᱮᱫᱟ ᱡᱮ ᱟᱹᱢᱤᱱ ᱞᱮ ᱟᱹᱜᱩ ᱠᱮᱫᱮᱭᱟ, ᱟᱞᱮ ᱞᱮ ᱧᱟᱢ ᱯᱮ ᱧᱮᱞᱟ, ᱱᱩᱭ ᱟᱹᱢᱤᱱᱮ ᱢᱮᱱ ᱢᱮ, ᱱᱚᱣᱟ ᱢᱟ ᱟᱯᱮᱭᱟᱜ ᱠᱟᱱ ᱜᱮ᱾ ᱱᱟᱯᱟ ᱱᱟᱯᱤ ᱠᱮᱫᱟ ᱞᱮ, ᱱᱚᱣᱟ ᱵᱤᱫ ᱵᱟᱲᱟ ᱠᱟᱫᱟᱞᱮ᱾ ᱛᱟᱨᱯᱚᱨᱮ ᱜᱮ ᱱᱚᱜᱼᱚ ᱱᱚᱣᱟ ᱯᱟᱹᱪᱨᱤ ᱫᱚᱞᱮ ᱨᱟᱹᱯᱩᱫ ᱠᱟᱫᱟ᱾ ᱠᱟᱛᱷᱟ ᱫᱚ ᱤᱱᱟᱹᱴᱟᱜ ᱜᱮ᱾ ᱮᱠᱷᱚᱱ ᱟᱯᱮ ᱪᱮᱫ ᱯᱮ ᱠᱷᱚᱡᱚᱜ ᱠᱟᱱᱟ? ᱟᱞᱮ ᱞᱮ ᱠᱷᱚᱡᱚᱜ ᱠᱟᱱᱟ ᱟᱞᱮᱭᱟᱜ ᱡᱟᱭᱜᱟ, ᱟᱭᱟᱜ ᱡᱟᱭᱜᱟ ᱡᱮᱢᱚᱱ ᱢᱟᱯ ᱠᱟᱛᱮ ᱟᱡ ᱮ ᱦᱟᱛᱟᱣ ᱢᱟ, ᱟᱞᱮᱭᱟᱜ ᱡᱟᱭᱜᱟ ᱵᱟᱹᱜᱤᱭᱟ᱾ ᱡᱟᱦᱟᱸ ᱛᱤᱱᱟᱹᱜ ᱫᱚᱠᱷᱚᱞ ᱟᱠᱟᱫ᱾ ᱟᱞᱮᱭᱟᱜ ᱡᱟᱦᱟᱸᱭ ᱫᱚᱠᱷᱚᱞ ᱟᱠᱟᱫᱟ ᱚᱱᱟ ᱵᱟᱹᱜᱤᱭᱟ᱾ ᱞᱟᱛᱟᱨ 10 ᱯᱷᱩᱴ ᱫᱷᱟᱹᱨᱤᱡ᱾ ᱦᱮᱸ, ᱢᱟᱱᱮ ᱦᱟᱱᱮ ᱨᱳᱰ ᱠᱷᱚᱡ ᱚᱱᱟ ᱯᱟᱹᱪᱨᱤ ᱢᱮᱱᱟᱜᱼᱟ, ᱚᱱᱟ ᱠᱷᱚᱡ ᱦᱟᱱᱮ ᱞᱟᱛᱟᱨ ᱦᱟᱹᱵᱤᱡ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱡᱟᱦᱟᱸ ᱡᱟᱭᱜᱟ ᱩᱱᱠᱩ ᱦᱚᱲᱮ ᱩᱫᱩᱜ ᱟᱠᱚ ᱠᱟᱱ ᱛᱟᱦᱮᱸᱫ, ᱚᱱᱟ ᱡᱟᱭᱜᱟ ᱫᱚ ᱵᱟᱝᱢᱟ ᱩᱱᱠᱩ ᱥᱟᱱᱛᱟᱲ ᱦᱚᱲᱟᱜ ᱠᱟᱱ ᱜᱮᱭᱟ᱾ ᱥᱟᱱᱛᱟᱲ ᱦᱚᱲ ᱫᱚ ᱚᱞᱚᱜ ᱯᱟᱲᱦᱟᱜ ᱵᱟᱝ ᱵᱟᱰᱟᱭ ᱛᱮ, ᱡᱩᱢᱤ ᱡᱟᱭᱜᱟ ᱨᱮᱭᱟᱜ ᱛᱚᱞᱟᱥ ᱵᱟᱝ ᱠᱚ ᱞᱟᱜᱟᱣᱮᱫ ᱛᱮ, ᱵᱟᱝ ᱠᱚ ᱵᱟᱰᱟᱭ ᱧᱟᱢ ᱫᱟᱲᱮᱭᱟᱜ ᱠᱟᱱ ᱛᱟᱦᱮᱸᱫᱼᱟ ᱡᱮ ᱟᱠᱚᱣᱟᱜ ᱡᱟᱭᱜᱟ ᱨᱮᱜᱮ ᱩᱱᱠᱩ ᱫᱚᱭ ᱚᱲᱟᱜ ᱟᱠᱚ ᱠᱟᱱᱟ᱾ ᱛᱟᱭᱚᱢ ᱛᱮ ᱦᱚᱲ ᱠᱚᱣᱟᱜ ᱠᱟᱛᱷᱟ ᱨᱮ ᱩᱱᱠᱩ ᱠᱚ ᱵᱟᱰᱟᱭ ᱧᱟᱢ ᱠᱮᱜᱼᱟ ᱡᱮ ᱟᱠᱚᱣᱟᱜ ᱡᱟᱭᱜᱟ ᱨᱮᱜᱮ ᱩᱱᱠᱩ ᱫᱚᱭ ᱚᱲᱟᱜ ᱟᱠᱚ ᱠᱟᱱ ᱛᱟᱦᱮᱸᱫ᱾ ᱢᱮᱱᱠᱷᱟᱱ ᱟᱠᱚᱣᱟᱜ ᱡᱟᱭᱜᱟ ᱩᱱᱤ ᱫᱤᱠᱩ ᱫᱚ ᱟᱹᱰᱤ ᱜᱟᱱᱮ ᱜᱚᱵᱚᱞ ᱟᱠᱟᱫᱟ᱾ ᱚᱱᱟ ᱨᱮᱭᱟᱜ ᱨᱟᱹᱜᱤ ᱛᱮ ᱩᱱᱠᱩ ᱥᱟᱱᱛᱟᱲ ᱦᱚᱲ ᱫᱚ ᱡᱟᱦᱟᱸ ᱚᱲᱟᱜ ᱨᱮᱭᱟᱜ ᱯᱟᱹᱪᱤᱞ ᱮ ᱛᱮᱭᱟᱨ ᱟᱠᱟᱫ ᱛᱟᱦᱮᱸᱫ, ᱚᱱᱟ ᱫᱚᱠᱚ ᱨᱟᱹᱯᱩᱫ ᱜᱤᱰᱤ ᱠᱟᱫᱟ᱾ ᱱᱤᱛ ᱫᱚ ᱥᱟᱱᱛᱟᱲ ᱦᱚᱲ ᱠᱚ ᱫᱟᱹᱵᱤᱭᱮᱫ ᱠᱟᱱᱟ, ᱡᱟᱦᱟᱸ ᱟᱠᱚᱣᱟᱜ ᱡᱟᱭᱜᱟ ᱠᱟᱱᱟ, ᱚᱱᱟ ᱡᱟᱛᱮ ᱩᱱᱤ ᱫᱤᱠᱩ ᱫᱚᱭ ᱟᱲᱟᱜ ᱠᱟᱜ ᱢᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾